ᱡᱮ ᱮᱠᱚᱨᱰᱤᱝ ᱴᱩ ᱤᱱᱰᱤᱭᱟᱱ ᱠᱚᱱᱥᱴᱤᱴᱤᱭᱩᱥᱚᱱ ᱟᱵᱚᱣᱟᱜ ᱨᱤᱡᱟᱨᱵᱷᱮᱥᱚᱱ ᱫᱚ ᱢᱮᱱᱟᱜ ᱛᱟᱵᱚᱱᱟ ᱳᱭᱮᱥᱴ ᱵᱮᱝᱜᱚᱞ ᱨᱮᱫᱚ 6% ᱟᱨ ᱥᱮᱱᱴᱨᱟᱞ ᱨᱮᱫᱚ ᱢᱮᱱᱟᱜ ᱛᱟᱵᱚᱱᱟ 7.5%᱾ ᱢᱟᱨᱟᱝ ᱠᱚᱫᱚ ᱤᱧᱟᱹᱜ ᱚᱛ ᱡᱟᱯᱟᱜ ᱡᱚᱦᱟᱨ ᱟᱨ ᱦᱩᱰᱤᱧ ᱠᱚᱫᱚ ᱤᱧᱟᱹᱜ ᱟᱥᱤᱥ ᱛᱷᱩᱢ ᱪᱟᱞ ᱠᱟᱛᱮ ᱜᱮ ᱵᱟᱨ ᱠᱟᱛᱷᱟᱧ ᱞᱟᱹᱭ ᱥᱚᱫᱚᱨ ᱛᱟᱵᱚᱱᱟ᱾ ᱯᱳᱭᱞᱳ ᱨᱮᱜᱮ ᱟᱭᱢᱟ ᱥᱟᱨᱦᱟᱣᱤᱧ ᱪᱟᱞ ᱟᱠᱚᱣᱟ ᱟᱹᱫᱤᱵᱟᱹᱥᱤ ᱠᱚᱞᱭᱟᱱ ᱥᱚᱢᱤᱛᱤ ᱨᱮᱱ ᱥᱟᱱᱟᱢ ᱯᱟᱣᱦᱮᱫ ᱠᱚ, ᱡᱟᱦᱟᱸᱭ ᱠᱚᱣᱟᱜ ᱠᱩᱨᱩᱢᱩᱴᱩ ᱛᱮ ᱱᱚᱣᱟ ᱯᱨᱳᱜᱨᱟᱢ ᱫᱚ ᱥᱟᱹᱠᱷᱤ ᱥᱚᱵᱷᱟ ᱟᱠᱟᱱᱟ᱾ ᱵᱤᱥᱮᱥ ᱠᱟᱭᱛᱮ ᱟᱭᱢᱟ ᱥᱟᱨᱦᱟᱣᱤᱧ ᱪᱟᱞᱟᱭᱟ ᱢᱟᱱᱚᱛᱟᱱ ᱵᱳᱭᱫᱚᱱᱟᱛᱷ ᱦᱟᱸᱥᱫᱟ ᱜᱚᱢᱠᱮ ᱟᱨ ᱱᱚᱣᱟ ᱡᱷᱟᱲᱜᱨᱟᱢ ᱥᱟᱠᱷᱟ ᱨᱮ ᱡᱟᱦᱟᱸᱭ ᱠᱚ ᱥᱟᱶᱦᱮᱫ ᱠᱚ ᱢᱮᱱᱟᱜ ᱠᱚᱣᱟ, ᱱᱚᱰᱮ ᱡᱟᱦᱟᱸᱭ ᱠᱚ ᱤᱧ ᱫᱟᱣ ᱯᱮ ᱮᱢ ᱠᱟᱣᱫᱤᱧᱟ, ᱢᱟᱱᱚᱛᱤᱭᱟᱹ ᱯᱮᱲᱟ ᱦᱤᱥᱟᱹᱵ ᱛᱮ ᱱᱚᱰᱮ ᱠᱚ ᱱᱮᱣᱛᱟ ᱞᱤᱫᱤᱧᱟ, ᱩᱱᱠᱩ ᱞᱟᱹᱜᱤᱫ ᱛᱟᱦᱮᱸᱭᱮᱱᱟ ᱤᱧᱟᱹᱜ ᱟᱭᱢᱟ ᱥᱟᱨᱦᱟᱣ᱾ ᱟᱨ ᱫᱚᱥᱟᱨ ᱛᱮ ᱥᱟᱨᱦᱟᱣᱤᱧ ᱪᱟᱞ ᱟᱯᱮᱭᱟ ᱥᱟᱢᱟᱝ ᱨᱮ ᱡᱟᱦᱟᱸᱭ ᱠᱚᱯᱮ ᱦᱮᱡ ᱥᱮᱴᱮᱨ ᱟᱠᱟᱱᱟ ᱮᱵᱚᱝ ᱢᱚᱧᱪᱚ ᱨᱮ ᱡᱟᱦᱟᱸᱭ ᱠᱚ ᱩᱯᱚᱵᱤᱥᱴᱚ ᱡᱟᱦᱟᱸᱭ ᱠᱚ ᱢᱮᱱᱟᱜ ᱠᱚᱣᱟ, ᱢᱟᱱᱚᱛᱟᱱ ᱜᱚᱢᱠᱮ ᱠᱚ, ᱡᱟᱦᱟᱸᱭ ᱟᱹᱰᱤ ᱥᱟᱺᱜᱤᱧ ᱥᱟᱺᱜᱤᱧ ᱫᱤᱥᱚᱢ ᱠᱷᱚᱱ ᱠᱚ ᱦᱮᱡ ᱥᱮᱴᱮᱨ ᱟᱠᱟᱱᱟ ᱱᱚᱣᱟ ᱯᱨᱳᱜᱨᱟᱢ ᱡᱟᱛᱮ ᱥᱟᱹᱠᱷᱤ ᱥᱚᱵᱷᱟᱜ ᱢᱟ᱾ ᱟᱹᱰᱤ ᱫᱟᱢᱟᱱ ᱴᱟᱭᱤᱢ ᱟᱠᱚᱣᱟᱜ ᱚᱠᱛᱚ ᱨᱮ ᱠᱚ ᱦᱮᱡ ᱟᱠᱟᱱ ᱛᱟᱵᱚᱱᱟ ᱱᱚᱰᱮ, ᱡᱟᱛᱮ ᱱᱚᱣᱟ ᱯᱨᱳᱜᱨᱟᱢ ᱴᱷᱤᱠ ᱴᱷᱟᱠ ᱵᱷᱟᱵᱮ ᱥᱟᱠᱥᱮᱥᱚᱜ ᱛᱟᱵᱚᱱ ᱢᱟ᱾ ᱛᱚ ᱟᱵᱚ ᱡᱷᱚᱛᱚ ᱜᱮᱵᱚᱱ ᱵᱟᱲᱟᱭᱟ ᱡᱮ ᱮᱠᱚᱨᱰᱤᱝ ᱴᱩ ᱤᱱᱰᱤᱭᱟᱱ ᱠᱚᱱᱥᱴᱤᱴᱤᱭᱩᱥᱚᱱ ᱟᱵᱚᱣᱟᱜ ᱨᱤᱡᱟᱨᱵᱷᱮᱥᱚᱱ ᱫᱚ ᱢᱮᱱᱟᱜ ᱛᱟᱵᱚᱱᱟ ᱳᱭᱮᱥᱴ ᱵᱮᱝᱜᱚᱞ ᱨᱮᱫᱚ 6% ᱟᱨ ᱥᱮᱱᱴᱨᱟᱞ ᱨᱮᱫᱚ ᱢᱮᱱᱟᱜ ᱛᱟᱵᱚᱱᱟ 7.5%᱾ ᱠᱤᱱᱛᱩ ᱱᱮᱛᱟᱨ ᱧᱮᱞᱚᱜ ᱠᱟᱱᱟ ᱟᱹᱰᱤ ᱜᱚᱴᱟᱝ ᱠᱮᱥ ᱨᱮ, ᱵᱤᱵᱷᱤᱱᱱᱚ ᱠᱷᱮᱛᱨᱮ, ᱢᱮᱰᱤᱠᱮᱞ ᱠᱷᱮᱛᱨᱮ ᱦᱳᱠ ᱠᱤᱝᱵᱟ ᱤᱧᱡᱤᱱᱤᱭᱟᱨᱤᱝ ᱠᱷᱮᱛᱨᱮ ᱦᱳᱠ ᱠᱤᱝᱵᱟ ᱟᱨᱚ ᱵᱤᱵᱷᱤᱱᱱᱚ ᱥᱮᱠᱴᱚᱨ ᱠᱚᱨᱮ ᱧᱮᱞᱚᱜ ᱠᱟᱱᱟ ᱟᱵᱚᱣᱟᱜ ᱡᱟᱦᱟᱸ 6%, ᱚᱱᱟ ᱳᱭᱮᱥᱴ ᱵᱮᱝᱜᱚᱞ ᱨᱮᱱᱟᱜ ᱠᱟᱛᱷᱟᱧ ᱞᱟᱹᱭᱫᱟ ᱵᱤᱥᱮᱥ ᱠᱟᱭᱛᱮ, ᱟᱵᱚᱣᱟᱜ ᱡᱟᱦᱟᱸ ᱟᱹᱭᱫᱟᱹᱨ, ᱟᱵᱚᱣᱟᱜ ᱡᱟᱦᱟᱸ ᱦᱚᱠ, ᱚᱱᱟ ᱠᱤᱱᱛᱩ ᱮᱴᱟᱜ ᱦᱚᱲ ᱠᱚ ᱦᱟᱛᱟᱣ ᱤᱫᱤᱭᱮᱫ ᱛᱟᱵᱚᱱᱟ᱾ ᱠᱟᱨᱚᱱ ᱪᱮᱫ ᱞᱮᱠᱟ ᱵᱷᱟᱵᱛᱮ ᱠᱚ ᱦᱟᱛᱟᱣ ᱮᱫᱟ? ᱯᱷᱮᱠ ST certificate ᱵᱮᱱᱟᱣ ᱠᱟᱛᱮ᱾ ᱱᱚᱣᱟ ᱫᱚ ᱪᱮᱫ ᱞᱮᱠᱟ ᱵᱷᱟᱵᱛᱮ ᱦᱩᱭᱩᱜ ᱠᱟᱱᱟ? ᱮᱠᱢᱟᱛᱨᱚ ᱯᱟᱹᱭᱞᱟᱹ ᱯᱚᱥᱪᱤᱢ ᱵᱚᱝᱜᱚ ᱟᱹᱫᱤᱵᱟᱹᱥᱤ ᱠᱚᱞᱭᱟᱱ ᱥᱚᱢᱤᱛᱤ ᱜᱮ, ᱱᱚᱣᱟ ᱥᱚᱝᱜᱚᱴᱷᱚᱱ ᱜᱮ ᱯᱟᱹᱭᱞᱟᱹ ᱨᱮ ᱱᱚᱣᱟ ᱵᱤᱥᱚᱭ ᱨᱮᱠᱚ ᱞᱟᱹᱲᱦᱟᱹᱭ ᱠᱚ ᱟᱨᱟᱢᱵᱷᱚ ᱟᱠᱟᱫᱟ᱾ ᱟᱹᱰᱤ ᱫᱤᱱ ᱠᱷᱚᱱ ᱜᱮ, ᱟᱹᱰᱤ ᱥᱮᱨᱢᱟ ᱞᱟᱦᱟ ᱠᱷᱚᱱ ᱜᱮ ᱠᱤᱱᱛᱩ ᱱᱚᱣᱟ ᱮᱴᱟᱜ ᱜᱟᱛᱟᱠ ᱨᱮᱱ ᱦᱚᱲ ᱠᱚ ST certificate ᱫᱚᱠᱚ ᱦᱟᱛᱟᱣ ᱟᱠᱟᱫ ᱛᱟᱵᱚᱱᱟ, ᱠᱤᱱᱛᱩ ᱢᱟᱱᱮ ᱟᱵᱚ ᱥᱟᱱᱛᱟᱲ ᱠᱚᱫᱚ ᱮᱢᱱᱤ ᱛᱮᱜᱮ ᱵᱚᱱ ᱥᱚᱦᱚᱡ ᱥᱚᱨᱚᱞ ᱧᱚᱜ ᱜᱮᱭᱟ, ᱠᱤᱝᱵᱟ ᱟᱵᱚ ᱵᱟᱵᱚᱱ ᱵᱩᱡᱽ ᱫᱟᱲᱮᱭᱟᱜᱼᱟ ᱡᱮ ᱚᱠᱟ ᱯᱨᱚᱥᱮᱥ ᱛᱮ ᱪᱟᱞᱟᱣ ᱞᱮᱱᱠᱷᱟᱱ, ᱚᱠᱟ ᱰᱟᱦᱟᱨ ᱛᱮᱵᱚᱱ ᱞᱟᱦᱟ ᱞᱮᱱᱠᱷᱟᱱ ᱡᱮ ᱱᱚᱣᱟ ᱤᱫᱤ ᱛᱮᱵᱚᱱ ᱞᱟᱹᱲᱦᱟᱹᱭ ᱫᱟᱲᱮᱭᱟᱜᱼᱟ, ᱚᱱᱟ ᱦᱚᱭᱛᱳ ᱟᱭᱰᱤᱭᱟ ᱵᱟᱝ ᱛᱟᱦᱮᱸ ᱠᱟᱱ ᱛᱟᱵᱚᱱᱟ᱾ ᱠᱤᱱᱛᱩ ᱟᱹᱫᱤᱵᱟᱹᱥᱤ ᱠᱚᱞᱭᱟᱱ ᱥᱚᱢᱤᱛᱤ ᱯᱚᱥᱪᱤᱢ ᱵᱚᱝᱜᱚ, ᱡᱟᱦᱟᱸ ᱱᱮᱛᱟᱨ ᱫᱚ ᱢᱟᱱᱮ ᱵᱤᱵᱷᱤᱱᱱᱚ ᱠᱷᱮᱛᱨᱮ ᱧᱟᱢ ᱚᱰᱚᱠ ᱠᱟᱫᱟ ᱠᱚ, ᱤᱱᱵᱷᱮᱥᱴᱤᱜᱮᱴ ᱠᱟᱛᱮ SDO ᱥᱟᱞᱟᱜ ᱠᱤᱝᱵᱟ ᱯᱨᱚᱥᱟᱥᱚᱱᱤᱠ ᱠᱷᱮᱛᱨᱮ ᱠᱚ ᱪᱟᱞᱟᱜ ᱠᱟᱱᱟ᱾ ᱟᱨ ᱛᱤᱱᱟᱹᱜ ᱜᱚᱴᱟᱝ ᱱᱚᱝᱠᱟ ᱠᱮᱥ, ᱟᱹᱰᱤ ᱜᱚᱴᱟᱝ ᱠᱮᱥ, ᱯᱨᱟᱭ 500 ᱴᱤ ᱠᱮᱥ ᱱᱤᱛᱚᱜ ᱫᱷᱟᱹᱵᱤᱡ ᱠᱚ ᱠᱮᱱᱥᱮᱞ ᱟᱠᱟᱫᱟ᱾ ᱱᱚᱣᱟ ᱠᱷᱟᱹᱛᱤᱨ ᱛᱟᱦᱮᱸᱭᱮᱱᱟ ᱟᱯᱮ ᱞᱟᱹᱜᱤᱫ ᱟᱭᱢᱟ ᱟᱭᱢᱟ ᱥᱟᱨᱦᱟᱣ, ᱟᱭᱢᱟ ᱟᱭᱢᱟ ᱥᱟᱨᱦᱟᱣ ᱛᱟᱦᱮᱸᱭᱮᱱᱟ᱾ ᱟᱨ ᱦᱟᱯᱮᱱ ᱫᱤᱱ ᱨᱮ ᱱᱚᱝᱠᱟᱱ ᱜᱮ ᱟᱨᱚ ᱛᱤᱱᱟᱹᱜ ᱜᱚᱴᱟᱝ ᱠᱚ ᱦᱤᱡᱩᱜ ᱠᱟᱱᱟ, ᱱᱚᱝᱠᱟ ᱢᱟᱱᱮ ᱯᱷᱮᱠ ᱥᱟᱨᱴᱤᱯᱷᱤᱠᱮᱴ ᱞᱟᱹᱜᱤᱫ ᱠᱚ ᱦᱤᱡᱩᱜ ᱠᱟᱱᱟ, ᱩᱱᱠᱩ ᱞᱟᱹᱜᱤᱫ ᱢᱟᱱᱮ ᱢᱤᱫᱴᱮᱱ ᱥᱚᱛᱚᱨᱠᱚ ᱵᱟᱨᱛᱟ ᱪᱟᱞᱟᱜᱼᱟ ᱡᱮ ᱱᱮᱠᱥᱴ ᱡᱟᱦᱟᱸᱭ ᱠᱚ ᱢᱚᱱᱮᱭᱟ, ᱩᱱᱠᱩ ᱫᱚ ᱛᱟᱦᱚᱞᱮ ᱟᱥᱟ ᱠᱚᱨᱤ ᱵᱟᱠᱚ ᱢᱚᱱᱮᱭᱟ ᱱᱚᱣᱟ ᱠᱟᱛᱷᱟ ᱫᱚ ᱡᱮ ᱥᱚᱦᱚᱡ ᱛᱮᱫᱚ ᱵᱟᱵᱚᱱ ᱵᱚᱞᱚ ᱫᱟᱲᱮᱭᱟᱜᱼᱟ ᱱᱩᱠᱩᱣᱟᱜ ᱨᱮᱫᱚ᱾ ᱮᱢᱱᱤ ᱛᱮᱜᱮ ᱟᱵᱚ ᱥᱟᱱᱛᱟᱲ ᱠᱚᱫᱚ ᱟᱹᱰᱤ ᱢᱟᱱᱮ ᱨᱮᱸᱜᱮᱡ ᱚᱨᱮᱡ ᱜᱮ ᱵᱮᱥᱤᱨ ᱵᱷᱟᱜᱽ᱾ ᱠᱤᱪᱷᱩ ᱫᱚᱠᱚ ᱞᱟᱦᱟ ᱦᱮᱡ ᱟᱠᱟᱱᱟ, ᱡᱟᱦᱟᱸᱭ ᱠᱚ ᱱᱤᱛᱚᱜ ᱱᱚᱰᱮ ᱵᱚᱱ ᱯᱨᱮᱡᱮᱱᱴ ᱟᱠᱟᱱᱟ, ᱵᱮᱥᱤᱨ ᱵᱷᱟᱜᱽ ᱜᱮ ᱵᱷᱟᱜᱮ ᱚᱵᱚᱥᱛᱷᱟ ᱨᱮᱜᱮ ᱢᱮᱱᱟᱜ ᱵᱚᱱᱟ᱾ ᱟᱵᱚᱣᱟᱜ ᱡᱟᱦᱟᱸ ᱚᱱᱟ ᱥᱟᱨᱴᱤᱯᱷᱤᱠᱮᱴ ᱠᱷᱟᱹᱛᱤᱨ ᱜᱮ ᱟᱹᱰᱤ ᱵᱚᱱ ᱞᱟᱦᱟ ᱦᱮᱡ ᱫᱟᱲᱮ ᱠᱟᱣᱫᱟ᱾ ᱱᱚᱣᱟ ᱫᱚ ᱢᱟᱱᱮ ᱚᱥᱤᱠᱟᱨ ᱠᱚᱨᱮᱱᱟᱜ ᱡᱟᱭᱜᱟ ᱜᱮ ᱵᱟᱹᱱᱩᱜᱼᱟ᱾ ᱟᱵᱚ ᱦᱚᱸ ᱱᱤᱛᱚᱜ ᱵᱷᱟᱜᱮ ᱡᱟᱭᱜᱟ ᱨᱮ ᱢᱮᱱᱟᱜ ᱵᱚᱱᱟ, ᱱᱚᱣᱟ ᱨᱮᱱᱟᱜ ᱢᱤᱫᱴᱮᱱ ᱱᱚᱣᱟ ᱠᱚ ᱥᱟᱨᱴᱤᱯᱷᱤᱠᱮᱴ ᱠᱟᱹᱢᱤ ᱨᱮ ᱞᱟᱜᱟᱣ ᱟᱠᱟᱱ ᱜᱮᱭᱟ, ᱱᱚᱣᱟ ᱫᱚ ᱚᱥᱤᱠᱟᱨ ᱫᱚ ᱵᱟᱵᱚᱱ ᱠᱚᱨᱟᱣ ᱫᱟᱲᱮᱭᱟᱜᱼᱟ᱾ ᱛᱟᱦᱞᱮ ᱚᱱᱟ ᱥᱟᱨᱴᱤᱯᱷᱤᱠᱮᱴ ᱡᱟᱛᱮ ᱟᱵᱚ ᱥᱚᱢᱯᱨᱚᱫᱟᱭ, ᱟᱵᱚ ᱥᱟᱱᱛᱟᱲ ᱥᱚᱢᱯᱨᱚᱫᱟᱭ, ᱟᱵᱚ ᱟᱹᱫᱤᱵᱟᱹᱥᱤ ᱥᱚᱢᱯᱨᱚᱫᱟᱭ, ᱱᱩᱠᱩ ᱴᱷᱮᱱ ᱜᱮ ᱴᱷᱤᱠ ᱴᱷᱟᱠ ᱵᱷᱟᱵᱛᱮ ᱛᱟᱦᱮᱱ ᱢᱟ, ᱚᱱᱟ ᱫᱚ ᱟᱵᱚᱣᱟᱜ ᱜᱮ ᱢᱟᱱᱮ ᱫᱤᱥ ᱦᱩᱫᱤᱥ ᱧᱮᱞ ᱦᱩᱭᱩᱜ ᱛᱟᱵᱚᱱᱟ᱾ ᱠᱤᱝᱵᱟ ᱡᱟᱦᱟᱸᱭ ᱠᱚ ᱵᱟᱠᱚ ᱵᱩᱡᱽ ᱫᱟᱲᱮᱭᱟᱜ ᱠᱟᱱᱟ, ᱩᱱᱠᱩ ᱦᱚᱸ ᱦᱮᱡ ᱥᱮᱴᱮᱨᱚᱜ ᱢᱟᱠᱚ, ᱩᱱᱠᱩ ᱦᱚᱸᱵᱚᱱ ᱩᱫᱽᱵᱩᱫᱽᱫᱷᱚ ᱠᱚᱣᱟ ᱡᱮ ᱱᱚᱣᱟ ᱯᱨᱚᱵᱞᱮᱢ ᱫᱚ ᱟᱢᱮᱢ ᱞᱟᱦᱟ ᱦᱮᱡ ᱟᱠᱟᱱᱟ, ᱟᱢᱮᱢ ᱪᱟᱹᱠᱨᱤ ᱠᱟᱱᱟ, ᱠᱤᱱᱛᱩ ᱟᱢᱟᱜ ᱯᱷᱮᱢᱮᱞᱤ ᱵᱷᱟᱜᱮ ᱢᱮᱱᱟᱜᱼᱟ᱾ ᱟᱵᱚ ᱥᱟᱶᱛᱟ ᱪᱮᱫ ᱪᱤᱠᱟᱹᱜᱼᱟ, ᱚᱱᱟ ᱦᱚᱭᱛᱳ ᱟᱵᱚ ᱵᱟᱵᱚᱱ ᱪᱤᱱᱛᱟᱹᱭᱟ ᱟᱹᱰᱤ ᱥᱚᱢᱚᱭ, ᱡᱟᱦᱟᱸᱭ ᱠᱚ ᱞᱟᱦᱟ ᱦᱮᱡ ᱟᱠᱟᱱᱟ᱾ ᱠᱤᱱᱛᱩ ᱢᱤᱫᱴᱮᱱ ᱠᱚᱢᱤᱭᱩᱱᱤᱴᱤ, ᱢᱤᱫᱴᱮᱱ ᱠᱟᱞᱪᱟᱨ ᱩᱱᱜᱮ ᱞᱟᱦᱟ ᱫᱟᱲᱮᱭᱟᱜᱼᱟᱭ ᱡᱚᱠᱷᱚᱱ ᱥᱟᱢᱚᱜᱽᱨᱤᱠ ᱵᱷᱟᱵᱽᱛᱮ ᱠᱚ ᱞᱟᱦᱟ ᱤᱫᱤ ᱫᱟᱲᱮᱭᱟᱜᱼᱟ᱾ ᱠᱟᱨᱚᱱ ᱢᱤᱫ ᱦᱚᱲ ᱤᱧ ᱦᱚᱭᱛᱳᱧ ᱞᱟᱦᱟ ᱦᱮᱡ ᱮᱱᱟ, ᱠᱤᱱᱛᱩ ᱤᱧ ᱟᱥᱮ ᱯᱟᱥᱮ ᱨᱮᱱ ᱯᱚᱨᱤᱪᱤᱛᱚ ᱡᱟᱦᱟᱸᱭ ᱟᱵᱚ ᱥᱟᱱᱛᱟᱲ ᱠᱚ ᱢᱮᱱᱟᱜ ᱠᱚᱣᱟ, ᱩᱱᱠᱩ ᱞᱟᱹᱜᱤᱫ ᱡᱩᱫᱤ ᱤᱧ ᱵᱟᱹᱧ ᱠᱟᱹᱢᱤᱭᱟ, ᱛᱟᱦᱞᱮ ᱥᱟᱢᱚᱜᱽᱨᱤᱠ ᱵᱷᱟᱵᱮ ᱢᱤᱫᱴᱮᱱ ᱠᱚᱢᱤᱭᱩᱱᱤᱴᱤ ᱫᱚ ᱠᱤᱱᱛᱩ ᱩᱱᱱᱚᱛᱤ ᱫᱚ ᱵᱟᱭ ᱠᱚᱨᱟᱣ ᱫᱟᱲᱮᱭᱟᱜᱼᱟ᱾ ᱛᱚ ᱚᱱᱟ ᱠᱷᱟᱹᱛᱤᱨ ᱟᱵᱚ ᱡᱟᱦᱟᱸᱭ ᱠᱚ ᱯᱳᱭᱞᱳ ᱥᱮᱫ ᱵᱚᱱ ᱞᱟᱦᱟ ᱦᱮᱡ ᱟᱠᱟᱱᱟ, ᱩᱱᱠᱩ ᱫᱚ ᱚᱵᱚᱥᱥᱳᱭ ᱟᱵᱚ ᱠᱷᱮᱭᱟᱞ ᱫᱚᱦᱚ ᱦᱩᱭᱩᱜ ᱛᱟᱵᱚᱱᱟ, ᱚᱠᱟ ᱯᱷᱟᱸᱠ ᱵᱷᱤᱛᱚᱨ ᱛᱮ ᱩᱱᱠᱩ ᱯᱷᱮᱠ ᱥᱟᱨᱴᱤᱯᱷᱤᱠᱮᱴ ᱠᱚᱠᱚ ᱦᱟᱛᱟᱣ ᱛᱟᱵᱚᱱᱟ᱾ ᱟᱵᱚᱨᱮᱱ ᱱᱮᱠᱥᱴ ᱡᱮᱱᱟᱨᱮᱥᱚᱱ, ᱟᱵᱚᱨᱮᱱ ᱵᱚᱭᱦᱟ ᱢᱤᱥᱤ ᱠᱚ ᱡᱟᱦᱟᱸᱭ ᱠᱚ ᱢᱟᱱᱮ ᱩᱪᱪᱚᱛᱚᱨ ᱥᱤᱠᱠᱷᱟ ᱠᱷᱮᱛᱨᱮ ᱠᱚ ᱪᱟᱞᱟᱜᱼᱟ, ᱩᱱᱠᱩ ᱡᱟᱛᱮ ᱥᱢᱩᱛᱷᱞᱤ ᱱᱚᱣᱟ ᱯᱨᱚᱵᱞᱮᱢ ᱵᱟᱝ ᱦᱩᱭ ᱠᱟᱛᱮ ᱡᱟᱛᱮ ᱠᱚ ᱞᱟᱦᱟ ᱤᱫᱤ ᱫᱟᱲᱮᱭᱟᱜ ᱢᱟ᱾ ᱠᱟᱨᱚᱱ ᱟᱵᱚ ᱮᱢᱱᱤ ᱛᱮᱜᱮ ᱟᱵᱚᱣᱟᱜ ᱡᱚᱱᱥᱚᱝᱠᱷᱟ ᱵᱟᱝ ᱠᱚᱢᱟ, ᱟᱵᱚᱣᱟᱜ 6% ᱠᱤ 7.5% ᱥᱮᱱᱴᱨᱟᱞ, ᱚᱱᱟ ᱟᱵᱚ ᱡᱟᱦᱟᱸ ᱢᱮᱱᱟᱜ ᱛᱟᱵᱚᱱᱟ, ᱟᱵᱚ ᱚᱱᱟ ᱨᱮᱜᱮ ᱠᱷᱩᱥᱤ᱾ ᱢᱟᱱᱮ ᱟᱵᱚ ᱫᱚ ᱠᱤᱱᱛᱩ ᱵᱟᱵᱚᱱ ᱞᱟᱹᱭ ᱮᱫᱟ ᱡᱮ ᱟᱵᱚ ᱮᱢᱟᱞᱮ ᱯᱮ ᱟᱨ 10%, 15% ᱞᱟᱜᱟᱜ ᱛᱟᱞᱮᱭᱟ, ᱟᱨ ᱟᱵᱚ ᱵᱟᱵᱚᱱ ᱞᱟᱹᱭ ᱮᱫᱟ᱾ ᱠᱤᱱᱛᱩ ᱥᱟᱫᱟ ᱥᱤᱫᱟ ᱦᱚᱲ ᱟᱵᱚ ᱰᱚᱠᱴᱚᱨ ᱵᱤ ᱟᱨ ᱟᱢᱵᱮᱫᱠᱚᱨ ᱜᱚᱢᱠᱮ ᱡᱟᱦᱟᱸᱭ ᱠᱤᱱ ᱯᱷᱳᱴᱳ ᱟᱠᱟᱫ ᱛᱟᱵᱚᱱᱟ ᱟᱵᱚ ᱞᱟᱹᱜᱤᱫ, ᱢᱟᱱᱮ ᱛᱤᱱᱟᱹᱜ ᱥᱢᱟᱨᱴ ᱢᱮᱱᱴᱟᱞᱤᱴᱤ ᱛᱟᱦᱮᱸ ᱠᱟᱱ ᱛᱟᱭᱟ, ᱛᱤᱱᱟᱹᱜ ᱢᱟᱱᱮ ᱯᱨᱳᱜᱨᱮᱥᱤᱵᱷ ᱢᱮᱱᱴᱟᱞᱤᱴᱤ ᱛᱟᱦᱮᱸ ᱠᱟᱱᱟ ᱩᱱᱤᱭᱟᱜ, ᱡᱮ ᱩᱱᱟᱹᱜ ᱥᱮᱨᱢᱟ ᱞᱟᱦᱟ ᱦᱟᱱᱮ ᱥᱮᱫᱟᱭ ᱨᱮ ᱟᱵᱚ ᱠᱚ ᱞᱟᱹᱜᱤᱫ ᱟᱵᱚᱣᱟᱜ ᱵᱷᱚᱵᱤᱥᱥᱚᱛ ᱥᱚᱢᱟᱡᱽ ᱪᱮᱫ ᱦᱩᱭ ᱫᱟᱲᱮᱭᱟᱜᱼᱟ᱾ ᱮᱢᱱᱤ ᱛᱮᱜᱮ ᱤᱱᱟᱹ ᱴᱟᱭᱤᱢ ᱟᱡ ᱛᱚ ᱟᱹᱰᱤ ᱜᱚᱴᱟᱝ ᱮ ᱥᱟᱯᱷᱟᱨ ᱟᱠᱟᱫᱟ, ᱟᱹᱰᱤ ᱯᱨᱚᱵᱞᱮᱢ ᱯᱷᱮᱥ ᱟᱠᱟᱫᱟᱭ, ᱡᱮ ᱤᱧ ᱡᱩᱫᱤ ᱱᱚᱝᱠᱟ ᱯᱚᱨᱤᱥᱛᱷᱤᱛᱤ ᱨᱮ ᱧᱩᱨ ᱫᱟᱲᱮᱭᱟᱜᱼᱟ, ᱵᱷᱚᱵᱤᱥᱥᱚᱛ ᱯᱨᱚᱡᱚᱱᱢᱚ ᱦᱚᱭᱛᱳ ᱟᱨᱚ ᱠᱷᱟᱨᱟᱯ ᱯᱚᱨᱤᱥᱛᱷᱤᱛᱤ ᱨᱮᱠᱚ ᱧᱩᱨᱩᱜᱼᱟ᱾ ᱚᱱᱟ ᱫᱤᱥ ᱦᱩᱫᱤᱥ ᱟᱛᱮ ᱜᱮ ᱩᱱᱤ ᱫᱚ ᱠᱤᱱᱛᱩ ᱩᱱᱟᱹᱜ ᱴᱟᱭ ᱯᱟᱲᱦᱟᱣ ᱤᱫᱤᱭᱮ ᱠᱟᱱᱟ᱾ ᱤᱱᱰᱤᱭᱟᱱ ᱠᱚᱱᱥᱴᱤᱴᱤᱭᱩᱥᱚᱱ ᱨᱮ ᱟᱵᱚ ᱞᱟᱹᱜᱤᱫ ᱦᱚᱠ, ᱟᱵᱚ ᱞᱟᱹᱜᱤᱫ ᱨᱤᱡᱟᱨᱵᱷᱮᱥᱚᱱ, ᱚᱱᱟᱭ ᱵᱮᱱᱟᱣ ᱦᱚᱴᱚ ᱟᱠᱟᱫ ᱵᱚᱱᱟ᱾ ᱟᱨ ᱚᱱᱟ, ᱢᱟᱱᱮ, ᱚᱱᱟ ᱨᱮᱱᱟᱜ ᱩᱛᱛᱚᱨ ᱥᱩᱨᱤ ᱜᱮ ᱟᱵᱚ ᱡᱩᱫᱤ ᱴᱷᱤᱠ ᱴᱷᱟᱠ ᱵᱷᱟᱵᱛᱮ ᱟᱵᱚ ᱵᱚᱱ ᱠᱚᱨᱟᱣ ᱤᱫᱤᱭᱟ, ᱡᱮ ᱱᱚᱣᱟ ᱨᱤᱡᱟᱨᱵᱷᱮᱥᱚᱱ ᱟᱵᱚ ᱢᱮᱱᱴᱮᱱ ᱵᱚᱱ ᱫᱚᱦᱚ ᱫᱟᱲᱮᱭᱟᱜᱼᱟ, ᱛᱚᱵᱮ ᱜᱮ ᱮᱠᱢᱟᱛᱨᱚ ᱟᱭᱟᱜ ᱱᱚᱣᱟ ᱡᱟᱦᱟᱸ ᱨᱤᱡᱟᱨᱵᱷᱮᱥᱚᱱ ᱵᱮᱱᱟᱣ ᱦᱚᱴᱚ ᱠᱟᱜ ᱵᱚᱱᱟᱭ, ᱚᱱᱟ ᱥᱟᱨᱛᱷᱚᱠᱚᱛᱟᱭ ᱧᱟᱢᱟ᱾ ᱠᱤᱱᱛᱩ ᱱᱮᱛᱟᱨ ᱧᱮᱞᱚᱜ ᱠᱟᱱᱟ, ᱢᱟᱱᱮ, ᱠᱤᱱᱛᱩ ᱟᱵᱚ ᱫᱚ ᱟᱞᱟᱫᱟ ᱵᱷᱟᱵ ᱛᱮᱫᱚ ᱮᱠᱥᱮᱯᱴ ᱵᱟᱵᱚᱱ ᱠᱷᱚᱡ ᱠᱟᱱᱟ ᱥᱮ᱾ ᱟᱨᱮ ᱵᱟᱵᱟ, ᱟᱯᱮᱭᱟᱜ ᱛᱚ, ᱢᱟᱱᱮ, ᱮᱴᱟᱜ ᱜᱟᱛᱟᱠ ᱨᱮᱱ ᱦᱚᱲᱟᱜ ᱠᱟᱛᱷᱟᱧ ᱞᱟᱹᱭᱫᱟ, ᱮᱴᱟᱜ ᱜᱟᱛᱟᱠ ᱨᱮᱱ ᱦᱚᱲ ᱟᱵᱚᱣᱟᱜ ᱡᱟᱦᱟᱸ 6%, ᱚᱱᱟᱜᱮ ᱦᱟᱛᱟᱣ ᱠᱚ, ᱢᱟᱱᱮ ᱨᱮᱨᱮᱫ ᱠᱚ ᱦᱤᱡᱩᱜ ᱠᱟᱱᱟ᱾ ᱵᱟᱵᱚᱱ ᱨᱮᱨᱮᱫ ᱦᱚᱪᱚ ᱟᱠᱚᱣᱟ᱾ ᱮᱢᱱᱤ ᱛᱮᱜᱮ ᱠᱚ ᱮᱲᱮ ᱟᱠᱟᱫ ᱵᱚᱱᱟ ᱟᱹᱰᱤ ᱥᱮᱨᱢᱟ ᱫᱷᱚᱨᱮ᱾ ᱠᱤᱱᱛᱩ ᱱᱮᱛᱟᱨ ᱟᱹᱫᱤᱵᱟᱹᱥᱤ ᱠᱚᱞᱭᱟᱱ ᱥᱚᱢᱤᱛᱤᱭᱟᱜ ᱦᱚᱥᱛᱚᱠᱷᱮᱯ ᱛᱮ ᱱᱮᱛᱟᱨ ᱧᱮᱞᱚᱜ ᱠᱟᱱᱟ ᱟᱹᱰᱤ ᱜᱚᱴᱟᱝ ᱠᱮᱱᱥᱮᱞ ᱠᱟᱱ ᱛᱟᱠᱚᱣᱟ᱾ ᱟᱵᱚᱨᱮᱱ ᱵᱚᱭᱦᱟ ᱢᱤᱥᱤ ᱠᱚ ᱴᱷᱤᱠ ᱴᱷᱟᱠ ᱡᱚᱵ ᱠᱚᱠᱚ ᱧᱟᱢ ᱢᱟ ᱟᱨ ᱱᱮᱠᱥᱴ ᱟᱵᱚ ᱡᱟᱛᱮ ᱡᱚᱛᱚ ᱦᱚᱲ ᱱᱚᱝᱠᱟᱱᱟᱜ ᱯᱨᱳᱜᱨᱟᱢ ᱨᱮ ᱥᱮᱞᱮᱫ ᱠᱟᱛᱮ ᱡᱚᱛᱚ ᱦᱚᱲ ᱵᱚᱱ, ᱢᱟᱱᱮ ᱵᱤᱵᱷᱤᱱᱱᱚ ᱨᱚᱠᱚᱢ ᱥᱩᱵᱷᱚ ᱵᱳᱫᱷ ᱵᱩᱫᱽᱫᱷᱤ ᱥᱚᱢᱯᱚᱱᱱᱚ ᱦᱚᱲ ᱠᱚ ᱥᱟᱞᱟᱜ ᱮᱴᱟᱪᱢᱮᱱᱴ ᱨᱮᱵᱚᱱ ᱦᱮᱡ ᱞᱮᱱᱠᱷᱟᱱ ᱟᱵᱚ ᱢᱤᱫᱴᱮᱱ ᱟᱭᱰᱤᱭᱟ ᱵᱚᱱ ᱧᱟᱢᱟ ᱡᱮ ᱱᱮᱠᱥᱴ ᱚᱠᱟ ᱯᱨᱚᱥᱮᱥ ᱛᱮᱵᱚᱱ ᱞᱟᱦᱟ ᱤᱫᱤ ᱫᱟᱲᱮᱭᱟᱜᱼᱟ᱾ ᱟᱨ ᱡᱟᱦᱟᱸᱭ ᱠᱚ ᱵᱟᱠᱚ ᱦᱤᱡᱩᱜ ᱠᱟᱱᱟ ᱩᱱᱠᱩ ᱦᱚᱸᱠᱚ ᱦᱤᱡᱩᱜ ᱢᱟ, ᱠᱟᱨᱚᱱ ᱥᱴᱩᱰᱮᱱᱴ ᱠᱚ ᱩᱱᱠᱩ ᱫᱚ ᱦᱚᱭᱛᱳ ᱱᱚᱣᱟ ᱯᱨᱚᱵᱞᱮᱢ ᱵᱟᱠᱚ ᱵᱩᱡᱽ ᱫᱟᱲᱮᱭᱟᱜ ᱠᱟᱱᱟ ᱡᱮ ᱤᱱ ᱯᱷᱤᱭᱩᱪᱟᱨ ᱪᱮᱫ ᱯᱨᱚᱵᱞᱮᱢ ᱦᱩᱭ ᱫᱟᱲᱮᱭᱟᱜᱼᱟ, ᱡᱮ ᱡᱚᱠᱷᱚᱱ 6% ᱦᱚᱸ ᱵᱟᱝ ᱛᱟᱦᱮᱱ ᱛᱟᱵᱚᱱᱟ, 3%, 1% ᱚᱱᱠᱟ ᱠᱟᱛᱮ ᱧᱮᱞᱟ ᱡᱮ ᱮᱴᱟᱜ ᱴᱷᱮᱱ ᱜᱮ, ᱢᱟᱱᱮ ᱫᱤᱠᱩ ᱠᱚ ᱡᱟᱦᱟᱸᱭ ᱠᱚ ᱮᱴᱟᱜ ᱥᱟᱨᱱᱮᱢ ᱡᱟᱦᱟᱸ ᱥᱟᱥᱯᱮᱠᱴᱮᱰ ᱠᱮᱥ ᱠᱚᱵᱚᱱ ᱧᱟᱢᱟ, ᱡᱚᱛᱚ ᱦᱚᱲ ᱴᱷᱮᱱ ᱱᱮᱦᱚᱨ ᱛᱟᱦᱮᱱ ᱠᱟᱱᱟ ᱡᱮ ᱱᱚᱝᱠᱟᱱ ᱠᱮᱥ ᱠᱚ ᱧᱟᱢ ᱞᱮᱠᱷᱟᱱ ᱜᱮ ᱚᱵᱚᱥᱥᱳᱭ ᱯᱚᱥᱪᱤᱢ ᱵᱚᱝᱜᱚ ᱟᱹᱫᱤᱵᱟᱹᱥᱤ ᱠᱚᱞᱭᱟᱱ ᱥᱚᱢᱤᱛᱤ ᱨᱮᱱ ᱢᱮᱢᱵᱟᱨ ᱠᱚ ᱥᱟᱞᱟᱜ ᱡᱳᱜᱟᱡᱳᱜᱽ ᱛᱟᱵᱚᱱ ᱯᱮ᱾ ᱡᱳᱜᱟᱡᱳᱜᱽ ᱞᱮᱠᱷᱟᱱ ᱜᱮ ᱴᱷᱤᱠ ᱴᱷᱟᱠ ᱯᱨᱚᱥᱤᱰᱤᱭᱳᱨ ᱛᱮ, ᱮᱢᱱᱤ ᱢᱚᱛᱚ ᱛᱮ ᱞᱟᱹᱭ ᱞᱮᱠᱷᱟᱱ ᱫᱚ ᱵᱟᱝ ᱦᱩᱭᱩᱜᱼᱟ, ᱢᱤᱫᱴᱮᱱ ᱞᱤᱜᱟᱞ ᱯᱨᱚᱥᱤᱰᱤᱭᱳᱨ ᱛᱟᱞᱟ ᱛᱮᱵᱚᱱ ᱞᱟᱦᱟ ᱤᱫᱤ ᱞᱮᱱᱠᱷᱟᱱ ᱛᱚᱵᱮ ᱢᱟᱛᱨᱚ ᱯᱨᱚᱥᱟᱥᱚᱱᱤᱠ ᱫᱤᱠ ᱴᱚᱞᱟᱣ ᱫᱟᱲᱮᱭᱟᱜᱼᱟ ᱠᱤᱝᱵᱟ ᱢᱟᱱᱮ ᱞᱟᱲᱟᱣ ᱫᱟᱲᱮᱭᱟᱜᱼᱟ ᱠᱚ, ᱚᱱᱟ ᱵᱚᱦᱚᱜ ᱨᱮᱠᱚ ᱟᱹᱜᱩ ᱫᱟᱲᱮᱭᱟᱜ ᱢᱟ᱾ ᱠᱟᱨᱚᱱ ᱱᱚᱣᱟ ᱫᱚ ᱟᱹᱰᱤ ᱫᱤᱱ ᱠᱷᱚᱱ ᱜᱮ ᱛᱟᱦᱮᱸ ᱠᱟᱱᱟ, ᱠᱤᱱᱛᱩ ᱩᱱᱫᱤᱱ ᱫᱚ ᱚᱠᱚᱭ ᱵᱟᱠᱚ ᱠᱮᱭᱟᱨ ᱠᱟᱣᱫᱟ, ᱮᱠᱢᱟᱛᱨᱚ ᱟᱹᱫᱤᱵᱟᱹᱥᱤ ᱠᱚᱞᱭᱟᱱ ᱥᱚᱢᱤᱛᱤ ᱜᱮᱠᱚ ᱠᱚᱨᱟᱣ ᱮᱫᱟ᱾ ᱚᱱᱟ ᱠᱷᱟᱹᱛᱤᱨ ᱯᱚᱥᱪᱤᱢ ᱵᱚᱝᱜᱚ ᱟᱹᱫᱤᱵᱟᱹᱥᱤ ᱠᱚᱞᱭᱟᱱ ᱥᱚᱢᱤᱛᱤ ᱨᱮᱱ ᱥᱟᱱᱟᱢ ᱥᱟᱶᱦᱮᱫ ᱠᱚ ᱱᱚᱣᱟ ᱮᱠᱴᱤᱵᱷᱤᱴᱤ ᱠᱚ ᱪᱟᱞᱟᱣ ᱤᱫᱤ ᱢᱟ᱾ ᱟᱨ ᱡᱟᱦᱟᱸᱭ ᱠᱚ ᱟᱵᱚ ᱠᱚ ᱢᱮᱱᱟᱜ ᱵᱚᱱᱟ, ᱟᱨᱚ ᱟᱥᱟᱭᱟᱹᱧ, ᱟᱥᱚᱜ ᱠᱟᱹᱱᱟᱹᱧ ᱮᱴᱟᱜ ᱜᱤᱫᱽᱨᱟᱹ ᱠᱚ, ᱱᱟᱣᱟ ᱡᱮᱱᱟᱨᱮᱥᱚᱱ ᱨᱮᱱ ᱡᱟᱦᱟᱸᱭ ᱜᱤᱫᱽᱨᱟᱹ ᱠᱚ ᱠᱚᱞᱮᱡᱽ ᱯᱟᱹᱴᱷᱩᱣᱟᱹ ᱠᱚ ᱢᱮᱱᱟᱜ ᱠᱚᱣᱟ, ᱡᱷᱚᱛᱚ ᱞᱟᱦᱟ ᱦᱤᱡᱩᱜ ᱛᱟᱵᱚᱱ ᱯᱮ, ᱡᱟᱛᱮ ᱟᱵᱚᱣᱟᱜ ᱱᱚᱣᱟ 6% ᱳᱭᱮᱥᱴ ᱵᱮᱝᱜᱚᱞ ᱨᱮ ᱟᱨ ᱥᱮᱱᱴᱨᱟᱞ ᱨᱮ ᱡᱟᱦᱟᱸ 7.5%, ᱱᱚᱣᱟ ᱡᱟᱛᱮ ᱚᱱᱛᱚᱛᱚ ᱛᱟᱦᱮᱱ ᱛᱟᱵᱚᱱ ᱢᱟ, ᱱᱚᱣᱟ ᱟᱵᱚᱣᱟᱜ ᱞᱟᱦᱟ ᱦᱤᱡᱩᱜ ᱞᱟᱹᱠᱛᱤ ᱠᱟᱱ ᱛᱟᱵᱚᱱᱟ᱾ ᱟᱨ ᱯᱚᱥᱪᱤᱢ ᱵᱚᱝᱜᱚ ᱟᱹᱫᱤᱵᱟᱹᱥᱤ ᱠᱚᱞᱭᱟᱱ ᱥᱚᱢᱤᱛᱤ ᱨᱮᱱ ᱡᱟᱦᱟᱸᱭ ᱥᱟᱶᱦᱮᱫ ᱠᱚ ᱢᱮᱱᱟᱜ ᱠᱚᱣᱟ, ᱱᱩᱠᱩᱣᱟᱜ ᱮᱠᱴ ᱤᱫᱤ ᱠᱟᱛᱮ ᱥᱟᱨ ᱠᱚ ᱥᱟᱹᱜᱩᱱ ᱠᱚ ᱱᱚᱣᱟ